ଲାଗିଲେ ଆମର ଆଦିବାସୀମାନଙ୍କର ସ୍ୱତନ୍ତ୍ର ପରିଚୟ। ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ମୟୂରଭଞ୍ଜର ଖଣି ଖାଦାନ ବନ୍ଦ କର। ମୟୂରଭଞ୍ଜର ଖଣି ଖାଦାନ ବନ୍ଦ କର। ଆଦିବାସୀ ପରିଚୟକୁ ସମାପ୍ତ କରିବା ଷଡ଼ଯନ୍ତ୍ର ମୋଦି ସରକାର ତମେ ବନ୍ଦ କର। ଆଦିବାସୀ ପରିଚୟକୁ ସମାପ୍ତ କରିବା ଷଡ଼ଯନ୍ତ୍ର ମୋଦି ସରକାର ତମେ ବନ୍ଦ କର। ଧର୍ମ ନିରପେକ୍ଷ ରାଷ୍ଟ୍ର ୟୁଜିସିର ଷଡ଼ଯନ୍ତ୍ରକୁ ବନ୍ଦ କର। ଧର୍ମ ନିରପେକ୍ଷ ରାଷ୍ଟ୍ର ୟୁଜିସିର ଷଡ଼ଯନ୍ତ୍ରକୁ ବନ୍ଦ କର। ଧର୍ମ ନିରପେକ୍ଷ ରାଷ୍ଟ୍ର ୟୁଜିସିର ଷଡ଼ଯନ୍ତ୍ରକୁ ବନ୍ଦ। ମୋଦି ସରକାର ᱡᱚ ᱟᱭᱤᱱ UCC, university code, ᱛᱮᱦᱮᱧ ᱡᱚ ᱞᱟᱹᱜᱩ ᱞᱟᱹᱜᱤᱫ ᱮ ᱪᱟᱞᱟᱜ ᱠᱟᱱᱟ, ᱚᱱᱟ ᱟᱹᱫᱤᱵᱟᱹᱥᱤ ᱠᱚᱣᱟᱜ ᱠᱷᱮᱛᱤ ᱨᱮᱱᱟᱜ ᱟᱭᱤᱱ ᱠᱟᱱᱟ᱾ ᱡᱮ ᱠᱤ ᱟᱹᱫᱤᱵᱟᱹᱥᱤ ᱠᱚᱣᱟᱜ ᱱᱚᱣᱟ ᱢᱮᱱᱮᱜᱼᱟ ᱠᱤ ᱦᱟᱥᱟ, ᱵᱷᱟᱥᱟ, ᱪᱤᱠᱤ, ᱫᱷᱚᱨᱚᱢ, ᱱᱚᱣᱟ ᱛᱮᱦᱮᱧ ᱟᱠᱚᱣᱟᱜ ᱛᱮᱦᱮᱧ ᱟᱹᱫᱤᱵᱟᱹᱥᱤ ᱠᱚᱣᱟᱜ ᱯᱚᱨᱤᱪᱚᱭ ᱠᱷᱚᱛᱚᱢᱚᱜᱼᱟ᱾ ᱛᱮᱬᱩᱠᱚᱨᱤ ᱚᱱᱟ ᱞᱟᱹᱜᱤᱫ ᱛᱮ ᱛᱮᱦᱮᱧ ᱠᱚᱞᱮᱠᱴᱚᱨ ᱡᱟᱹᱨᱤᱭᱟ ᱛᱮ ᱛᱮᱦᱮᱧ ᱞᱚ ᱠᱚᱢᱤᱥᱚᱱᱟᱨ ᱢᱤᱫᱴᱮᱱ ᱢᱮᱢᱳᱨᱟᱱᱰᱟᱢ ᱞᱮ ᱮᱢᱟᱭ ᱠᱟᱱᱟ ᱠᱤ ᱢᱳᱫᱤ ᱥᱚᱨᱠᱟᱨ ᱱᱚᱣᱟ UCC code ᱟᱹᱫᱤᱵᱟᱹᱥᱤ ᱱᱚᱣᱟ ᱵᱷᱟᱨᱚᱛ ᱫᱤᱥᱚᱢ ᱠᱷᱚᱱ ᱟᱢ ᱩᱪᱷᱟᱹᱱ ᱛᱟᱢ᱾ ᱡᱮᱦᱮᱛᱩ ᱵᱷᱟᱨᱚᱛ ᱫᱤᱥᱚᱢ ᱢᱤᱫᱴᱮᱱ ᱜᱚᱱᱚᱛᱟᱱᱛᱨᱤᱠ ᱨᱟᱥᱴᱨᱚ ᱠᱟᱱᱟ, ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ, ᱟᱞᱮᱭᱟᱜ ᱦᱚᱸ ᱚᱱᱠᱟ ᱜᱮ ᱥᱟᱨᱱᱟ ᱫᱷᱚᱨᱚᱢ ᱢᱮᱱᱟᱜᱼᱟ᱾ ᱟᱨ ᱚᱱᱟ ᱥᱟᱨᱱᱟ ᱫᱷᱚᱨᱚᱢ ᱟᱞᱮᱭᱟᱜ ᱢᱟᱱᱭᱚᱛᱟ ᱢᱮᱱᱟᱜᱼᱟ, ᱟᱞᱮᱭᱟᱜ ᱥᱟᱨᱱᱟ ᱫᱷᱚᱨᱚᱢ ᱥᱮ ᱟᱹᱨᱤᱪᱟᱹᱞᱤ ᱨᱟᱭᱨᱤᱛ ᱪᱟᱹᱞᱩ ᱠᱟᱛᱮ ᱥᱚᱥᱟᱥᱚᱱ ᱵᱮᱵᱚᱥᱛᱷᱟ, ᱡᱮ ᱥᱚᱝᱵᱤᱫᱷᱟᱱ ᱨᱮ ᱟᱞᱮᱭᱟᱜ 13ᱴᱤ ᱚᱵᱮᱵᱚᱥᱛᱷᱟ ᱢᱮᱱᱟᱜᱼᱟ, ᱯᱚᱧᱪᱚᱢ ᱚᱱᱩᱥᱩᱪᱤ, 244 ᱮᱠ ᱵᱮᱵᱚᱥᱛᱷᱟ ᱢᱮᱱᱟᱜᱼᱟ, ᱯᱮᱥᱟ ᱟᱭᱤᱱ ᱵᱮᱵᱚᱥᱛᱷᱟ ᱢᱮᱱᱟᱜ ᱛᱟᱞᱮᱭᱟ᱾ ᱛᱚ ᱱᱚᱜᱼᱚ ᱱᱚᱝᱠᱟᱱ ᱵᱮᱵᱚᱥᱛᱷᱟ ᱛᱟᱦᱮᱸ ᱛᱩᱞᱩᱡ ᱟᱞᱮ ᱱᱤᱛ ᱯᱚᱨᱡᱚᱱᱛᱚ ᱟᱹᱣᱨᱤᱢ ᱠᱟᱨᱡᱚᱠᱟᱨᱤ ᱟᱞᱮᱭᱟ, ᱚᱱᱟ ᱢᱟᱲᱟᱝ ᱚᱱᱟ ᱟᱹᱣᱨᱤᱢ ᱠᱟᱨᱡᱚᱠᱟᱨᱤ ᱟᱞᱮᱭᱟ᱾ ᱟᱨ ᱟᱢ ᱱᱤᱛᱚᱜ ᱤᱭᱩᱥᱤᱥᱤ ᱠᱳᱰ ᱮᱢ ᱞᱟᱹᱜᱩᱭᱮᱫᱼᱟ, ᱛᱟᱦᱚᱞᱮ ᱟᱢ ᱢᱟ ᱟᱞᱮ ᱢᱩᱪᱟᱹᱫᱮᱫ ᱞᱟᱹᱜᱤᱫᱼᱟ᱾ ᱚᱱᱟ ᱠᱷᱟᱹᱛᱤᱨ ᱛᱮᱦᱮᱧ ᱠᱚᱞᱮᱠᱴᱚᱨ ᱛᱷᱨᱩ ᱛᱮ ᱚᱞ ᱠᱟᱛᱮ ᱞᱮ ᱡᱟᱱᱟᱣ ᱠᱟᱭᱱᱟ, ᱛᱮᱦᱮᱧ ᱟᱢᱟᱜ ᱟᱯᱚᱥ ᱤᱫᱤ ᱛᱟᱢ, ᱱᱚᱣᱟ ᱟᱯᱚᱥ ᱤᱫᱤ ᱛᱟᱢ, ᱟᱨ ᱱᱚᱰᱮ ᱟᱞᱚᱢ ᱞᱟᱹᱜᱩᱭᱟ᱾ ᱡᱩᱫᱤᱢ ᱞᱟᱹᱜᱩᱭᱟ, ᱤᱝᱨᱮᱡᱽ ᱥᱟᱞᱟᱜ ᱡᱮ ᱞᱟᱹᱲᱦᱟᱹᱭ ᱞᱮᱫᱼᱟ, ᱡᱮ ᱛᱩᱯᱩᱫ ᱞᱮᱱᱟ, ᱚᱱᱠᱟ ᱜᱮ ᱱᱤᱛᱚᱜ ᱱᱚᱰᱮ ᱵᱷᱟᱨᱚᱛ ᱫᱤᱥᱚᱢ ᱨᱮ ᱛᱩᱯᱩᱫ ᱞᱟᱹᱲᱦᱟᱹᱭ᱾ ᱟᱹᱞᱤᱧᱟᱜ ᱩᱯᱨᱩᱢ ᱫᱚ ᱥᱤᱨᱯᱩᱨ ᱠᱷᱚᱞᱟᱲᱤ ᱡᱤᱯᱤ ᱨᱤᱱ ᱢᱟᱹᱡᱷᱤ ᱵᱟᱵᱟ ᱨᱚᱵᱤᱱᱫᱨᱚᱱᱟᱛᱷ ᱴᱩᱰᱩ᱾ ᱪᱮᱫ ᱵᱤᱱ ᱢᱮᱛᱟᱭ ᱛᱟᱦᱮᱱ ᱵᱤᱡᱮᱯᱤ ᱥᱚᱨᱠᱟᱨ? ᱦᱚᱲ ᱦᱚᱯᱚᱱ ᱱᱤᱛᱚᱜ ᱵᱚᱱ ᱡᱟᱸᱜᱟ ᱡᱟᱯᱟᱲ ᱛᱮᱵᱚᱱ ᱡᱩᱢᱤᱫ ᱮᱱ ᱫᱚ, ᱱᱩᱭᱟᱜ ᱯᱨᱚᱛᱤᱵᱟᱫ ᱨᱮ ᱱᱚᱝᱠᱟᱱ ᱠᱟᱨᱡᱟᱱᱩᱥᱴᱷᱟᱱ ᱵᱚᱱ ᱤᱫᱤᱭᱟ ᱡᱮ ᱱᱩᱭ ᱫᱚ ᱚᱱᱟ ᱥᱤᱴ ᱨᱮᱦᱚᱸ ᱵᱟᱵᱚᱱ ᱫᱩᱲᱩᱵ ᱦᱚᱪᱚᱣᱟᱭᱟ᱾ ᱟᱨ ᱪᱮᱫ ᱵᱤᱱ ᱞᱟᱹᱭᱟ ᱢᱩᱪᱟᱹᱫ ᱨᱮ? ᱢᱩᱪᱟᱹᱫ ᱨᱮ ᱱᱤᱭᱟᱹ ᱠᱟᱛᱷᱟᱧ ᱢᱮᱱᱟ, ᱟᱵᱚᱨᱮᱱ ᱥᱟᱱᱟᱢ ᱠᱷᱮᱨᱣᱟᱞ ᱦᱚᱯᱚᱱ ᱠᱚ ᱡᱚᱛᱚ ᱜᱤᱧ ᱱᱮᱦᱚᱨᱮᱫ ᱵᱚᱱᱟ, ᱡᱚᱛᱚ ᱠᱚᱜᱮ ᱵᱚᱱ ᱡᱩᱢᱤᱫᱚᱜ ᱢᱟ᱾ ᱟᱨ ᱱᱚᱣᱟ ᱡᱟᱦᱟᱸ ᱞᱮᱠᱟ ᱱᱟᱦᱟᱪᱟᱨ ᱟᱵᱚ ᱟᱹᱜᱩ ᱟᱠᱟᱫ ᱱᱚᱣᱟ ᱤᱭᱩᱥᱤᱥᱤ ᱪᱮᱛᱟᱱ ᱨᱮ ᱟᱵᱚ ᱡᱚᱛᱚ ᱠᱚᱵᱚᱱ ᱠᱩᱨᱩᱢᱩᱴᱩᱭ ᱢᱟ, ᱱᱩᱭ ᱱᱚᱰᱮ ᱠᱷᱚᱱ ᱵᱤᱡᱮᱯᱤ ᱥᱚᱨᱠᱟᱨ ᱵᱚᱱ ᱞᱟᱜᱟᱭᱟ᱾ ᱟᱨ ᱱᱚᱣᱟ ᱠᱩᱨᱩᱢᱩᱴᱩ ᱠᱷᱚᱱ ᱵᱚᱱ ᱫᱩᱜᱩᱜᱼᱟ᱾ ᱠᱩᱨᱩᱢᱩᱴᱩ ᱠᱟᱛᱮ ᱡᱟᱦᱟᱸ ᱞᱮᱠᱟ ᱟᱵᱚ ᱪᱮᱛᱟᱱ ᱨᱮ ᱱᱟᱦᱟᱪᱟᱨᱮ ᱟᱹᱜᱩ ᱟᱠᱟᱫ, ᱚᱱᱟ ᱱᱟᱦᱟᱪᱟᱨ ᱠᱚᱵᱚᱱ ᱫᱟᱨᱟᱢ ᱢᱟ᱾ ᱮᱸᱰᱮᱠᱷᱟᱱ ᱟᱵᱚ ᱵᱷᱟᱹᱞᱟᱹᱭ ᱵᱚᱱ ᱛᱟᱦᱮᱱᱟ, ᱱᱟᱯᱟᱭ ᱵᱚᱱ ᱛᱟᱦᱮᱱᱟ, ᱴᱚᱞᱟ ᱫᱤᱥᱚᱢ ᱨᱮ ᱵᱩᱜᱤ ᱵᱚᱱ ᱛᱟᱦᱮᱱᱟ, ᱦᱟᱥᱟ ᱢᱟᱹᱴᱤ ᱵᱩᱜᱤ ᱛᱟᱦᱮᱱ ᱛᱟᱵᱚᱱᱟ, ᱟᱵᱚᱨᱮᱱ ᱜᱤᱫᱽᱨᱟᱹ ᱚᱞ ᱯᱟᱲᱦᱟᱣ ᱥᱤᱠᱷᱱᱟᱹᱛ ᱦᱚᱸ ᱵᱩᱜᱤ ᱜᱮ ᱛᱟᱦᱮᱱᱟ ᱟᱨ ᱢᱟᱲᱟᱝ ᱥᱮᱱ ᱵᱚᱱ ᱞᱟᱦᱟ ᱫᱟᱲᱮᱭᱟᱜᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾